ᱨᱟᱢᱨᱟᱡᱽ ᱥᱚᱨᱮᱱᱟᱜ ᱠᱩᱠᱢᱩ ᱨᱮᱱᱟᱜ ᱜᱟᱭᱟᱱ ᱜᱟᱲ ᱢᱩᱫᱽᱨᱮ ᱟᱢᱮᱢ ᱨᱟᱹᱯᱩᱫ ᱦᱩᱡᱩᱲ ᱟᱠᱟᱫ ᱛᱟᱭᱟ᱾ ᱵᱟᱝᱟ, ᱵᱟᱝᱟ, ᱵᱟᱹᱠᱤ ᱜᱮᱭᱟ, ᱵᱟᱹᱠᱤ ᱜᱮᱭᱟ, ᱵᱟᱹᱠᱤ ᱜᱮᱭᱟ, ᱵᱟᱹᱠᱤ ᱜᱮᱭᱟ᱾ ᱟᱹᱣᱨᱤ ᱨᱟᱹᱯᱩᱫ ᱪᱟᱵᱟᱭᱟ᱾ ᱯᱩᱨᱟᱹ ᱫᱚ ᱟᱹᱣᱨᱤ ᱨᱟᱹᱯᱩᱫᱟ᱾ ᱵᱟᱹᱠᱤ ᱜᱮᱭᱟ᱾ ᱛᱮᱦᱮᱧ ᱧᱤᱫᱟᱹ ᱛᱮ ᱨᱟᱸᱜᱟ ᱟᱠᱟᱱ ᱥᱮ ᱵᱩᱞᱰᱚᱡᱟᱨ ᱛᱮ ᱱᱚᱣᱟ ᱯᱟᱹᱨᱥᱤ ᱜᱟᱭᱟᱱ ᱜᱟᱲ ᱨᱮ ᱪᱤᱠᱲᱟ ᱪᱤᱠᱲᱟᱧ ᱵᱮᱴᱟᱣ ᱜᱤᱰᱤ ᱠᱟᱜᱼᱟ᱾ ᱟᱨ ᱛᱮᱦᱮᱧ ᱧᱤᱫᱟᱹ ᱵᱷᱤᱛᱤᱨ ᱨᱮᱜᱮ ᱱᱩᱭ ᱯᱟᱹᱨᱥᱤ ᱦᱚᱸ᱾ You bastard! ᱮᱭ, ᱴᱟᱠᱟ ᱜᱩᱲᱟ, ᱴᱟᱠᱟ ᱜᱩᱲᱟ, ᱛᱩᱭ ᱵᱚᱠᱟ! ᱟᱨ ᱵᱟᱦᱟᱫᱩᱨ ᱵᱟᱥᱠᱮ, ᱠᱤᱱ ᱨᱟᱢᱮᱱ ᱠᱟᱱ, ᱠᱤᱱ ᱨᱟᱢᱮᱱ ᱠᱟᱱ, ᱠᱤᱱ ᱨᱟᱢᱮᱱ ᱠᱟᱱ᱾ 12 ᱢᱚᱠᱟ, ᱢᱚᱠᱟ᱾ ᱟᱢᱟᱜ ᱚᱱᱟ 12 ᱢᱚᱠᱟ ᱛᱤ ᱫᱚ ᱛᱮᱦᱮᱧ ᱯᱟᱴᱮᱡ ᱨᱟᱹᱯᱩᱫ ᱜᱤᱰᱤ ᱠᱮᱫ ᱛᱟᱢᱟ ᱵᱟᱦᱟᱫᱩᱨ᱾ ᱟᱫᱚ ᱯᱟᱯ ᱠᱟᱹᱢᱤ ᱞᱟᱹᱜᱤᱫ ᱱᱟᱥᱮ ᱦᱚᱸ ᱵᱟᱝ ᱜᱩᱡᱽᱨᱟᱹᱜ ᱛᱟᱢᱟ᱾ ᱮᱭ, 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 ᱥᱟᱜᱚᱨ, ᱮᱭ, ᱥᱟᱜᱚᱨ, ᱮᱭ, ᱥᱟᱜᱚᱨ᱾ ᱭᱟ, ᱟᱢ ᱤᱧᱟᱹᱜ ᱛᱤᱢ ᱨᱟᱹᱯᱩᱫᱟ, ᱦᱮᱸ? ᱟᱢᱟᱜ ᱚᱱᱟ ᱠᱚᱞᱚᱢ ᱥᱟᱵ ᱯᱟᱹᱨᱠᱟᱹᱣ ᱵᱟᱞᱮ ᱛᱤ, ᱱᱚᱣᱟ ᱵᱟᱱᱫᱩᱠ ᱥᱟᱵ ᱯᱟᱹᱨᱠᱟᱹᱣ ᱫᱷᱤᱨᱤ ᱞᱮᱠᱟ ᱴᱷᱟᱭ ᱴᱷᱟᱭ ᱠᱮᱴᱮᱡ ᱥᱮ᱾